ᱟᱢ ᱥᱟᱱᱛᱤ, 5/12/2022᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱚᱦᱟᱜᱽ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱜᱮᱭᱟᱱ ᱜᱩᱱ ᱨᱤᱱᱤᱡ ᱫᱟᱨᱦᱟ, ᱟᱡ ᱨᱮᱱ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱛᱤᱱᱟᱹᱜ ᱜᱮ ᱜᱮᱭᱟᱱ ᱨᱚᱛᱱᱚ ᱠᱚᱢ ᱫᱟᱱᱟ, ᱩᱱᱟᱹᱜ ᱜᱮ ᱠᱷᱟᱡᱟᱱᱟ ᱛᱮᱢ ᱯᱮᱨᱮᱡᱚᱜᱼᱟ᱾ ᱛᱤᱱᱟᱹᱜ ᱜᱮ ᱜᱮᱭᱟᱱ ᱨᱚᱛᱱᱚ ᱠᱚᱢ ᱫᱟᱱᱟ, ᱩᱱᱟᱹᱜ ᱜᱮ ᱠᱷᱟᱡᱽᱱᱟ ᱛᱮᱢ ᱯᱮᱨᱮᱡᱚᱜᱼᱟ᱾ ᱵᱤᱪᱟᱹᱨ ᱫᱟᱨᱦᱟ ᱨᱮ ᱯᱟᱭᱨᱟ ᱟᱠᱟᱢ ᱛᱟᱦᱮᱱᱟ, ᱛᱚ ᱟᱹᱭᱠᱟᱹᱣ ᱟᱹᱰᱤ ᱱᱟᱯᱟᱭ ᱦᱩᱭᱩᱜᱼᱟ᱾ ᱫᱩᱞᱟᱹᱲ ᱵᱮᱴᱟ, ᱛᱤᱱᱟᱹᱜ ᱜᱮ ᱜᱮᱭᱟᱱ ᱨᱚᱛᱱᱚ ᱠᱚᱢ ᱫᱟᱱᱟ, ᱩᱱᱟᱹᱜ ᱜᱮ ᱠᱷᱟᱡᱟᱱᱟ ᱛᱮᱢ ᱯᱮᱨᱮᱡᱚᱜᱼᱟ᱾ ᱵᱤᱪᱟᱹᱨ ᱫᱟᱨᱦᱟ ᱨᱮ ᱯᱟᱭᱨᱟ ᱟᱠᱟᱢ ᱛᱟᱦᱮᱱᱟ, ᱛᱚ ᱟᱹᱭᱠᱟᱹᱣ ᱟᱹᱰᱤ ᱱᱟᱯᱟᱭ ᱦᱩᱭᱩᱜᱼᱟ᱾ ᱠᱩᱠᱞᱤ, ᱡᱟᱦᱟᱸᱭ ᱡᱤᱣᱤ ᱠᱚᱣᱟᱜ ᱵᱷᱟᱜᱽᱜᱚ ᱨᱮ ᱵᱮᱦᱚᱫ ᱨᱮᱱᱟᱜ ᱥᱩᱠ ᱵᱟᱹᱱᱩᱜᱼᱟ, ᱩᱱᱠᱩ ᱠᱚᱣᱟᱜ ᱱᱤᱥᱟᱱᱤ ᱪᱮᱫ ᱞᱮᱠᱟ ᱦᱩᱭᱩᱜᱼᱟ? ᱡᱟᱦᱟᱸᱭ ᱡᱤᱣᱤ ᱠᱚᱣᱟᱜ ᱵᱷᱟᱜᱽᱜᱚ ᱨᱮ ᱵᱮᱦᱚᱫ ᱨᱮᱱᱟᱜ ᱥᱩᱠ ᱵᱟᱹᱱᱩᱜᱼᱟ, ᱩᱱᱠᱩ ᱠᱚᱣᱟᱜ ᱱᱤᱥᱟᱱᱤ ᱪᱮᱫ ᱞᱮᱠᱟ ᱦᱩᱭᱩᱜᱼᱟ? ᱛᱮᱞᱟ, ᱵᱟᱵᱟᱭ ᱞᱟᱹᱭᱮᱜᱼᱟ, ᱩᱱᱠᱩ ᱠᱚᱫᱚ ᱜᱮᱭᱟᱱ ᱠᱚ ᱟᱸᱡᱚᱢᱟ, ᱢᱮᱱᱠᱷᱟᱱ ᱱᱚᱝᱠᱟ, ᱡᱮᱞᱮᱠᱟ ᱩᱞᱴᱟᱹᱣ ᱥᱟᱫᱚᱢ ᱡᱮᱞᱮᱠᱟ᱾ ᱩᱱᱠᱩ ᱠᱚᱫᱚ ᱜᱮᱭᱟᱱ ᱠᱚ ᱟᱸᱡᱚᱢᱟ, ᱢᱮᱱᱠᱷᱟᱱ ᱱᱚᱝᱠᱟ, ᱡᱮᱞᱮᱠᱟ ᱩᱞᱴᱟᱹᱣ ᱥᱟᱫᱚᱢ ᱞᱮᱠᱟ᱾ ᱵᱩᱫᱽᱫᱷᱤ ᱨᱮ ᱪᱮᱫ ᱦᱚᱸ ᱜᱮ ᱵᱟᱝ ᱵᱚᱞᱚᱱᱟ᱾ ᱟᱪᱪᱷᱟ, ᱟᱪᱪᱷᱟ, ᱟᱹᱰᱤ ᱱᱟᱯᱟᱭ ᱮ ᱞᱟᱹᱭᱮᱜᱼᱟ, ᱧᱩᱛᱩᱢᱟᱭ᱾ ᱞᱟᱹᱭᱟᱭ, ᱦᱟᱸ, ᱦᱟᱸ, ᱟᱹᱰᱤ ᱱᱟᱯᱟᱭᱟ᱾ ᱡᱷᱚᱛᱚ ᱜᱮ ᱱᱚᱣᱟ ᱫᱚ ᱟᱸᱡᱚᱢ ᱟᱠᱚ ᱞᱟᱹᱠᱛᱤ ᱠᱟᱱᱟ᱾ ᱦᱟᱸ, ᱦᱟᱸ, ᱡᱷᱚᱛᱚ ᱜᱮ ᱱᱚᱣᱟ ᱫᱚ ᱟᱸᱡᱚᱢ ᱟᱠᱚ ᱞᱟᱹᱠᱛᱤ ᱠᱟᱱᱟ᱾ ᱟᱹᱨᱤ ᱟᱹᱰᱤ ᱱᱟᱯᱟᱭᱟ, ᱢᱮᱱᱠᱷᱟᱱ ᱟᱡ ᱫᱚ ᱚᱱᱟ ᱟᱹᱨᱤ ᱛᱮ ᱵᱟᱭ ᱛᱟᱲᱟᱢᱟ ᱥᱮ ᱵᱟᱭ ᱪᱟᱞᱟᱜᱼᱟ᱾ ᱵᱟᱵᱟᱭ ᱞᱟᱹᱭᱟ, ᱱᱚᱣᱟ ᱦᱚᱸ ᱢᱚᱞᱚᱝ ᱠᱟᱱᱟ, ᱱᱚᱣᱟ ᱦᱚᱸ ᱢᱚᱞᱚᱝ ᱠᱟᱱᱟ᱾ ᱟᱯᱮ ᱜᱤᱫᱟᱹᱨ ᱠᱚᱣᱟᱜ ᱠᱟᱹᱢᱤ ᱜᱮ ᱠᱟᱱᱟ ᱥᱮᱵᱟ ᱮᱢᱚᱜ᱾ ᱟᱯᱮ ᱜᱤᱫᱟᱹᱨ ᱠᱚᱣᱟᱜ ᱠᱟᱹᱢᱤ ᱜᱮ ᱠᱟᱱᱟ ᱥᱮᱵᱟ ᱮᱢᱚᱜ᱾ ᱥᱟᱱᱟᱢ ᱠᱚᱜᱮ ᱟᱸᱡᱚᱢ ᱟᱠᱚ ᱯᱮ, ᱯᱨᱚᱡᱟ ᱢᱟᱠᱚ ᱵᱮᱱᱟᱣ ᱜᱮᱭᱟ᱾ ᱟᱭᱳ ᱵᱟᱵᱟ ᱞᱮᱠᱟ ᱵᱮᱦᱚᱫ ᱨᱤᱱᱤᱡ ᱵᱟᱵᱟ ᱴᱷᱮᱱ ᱠᱷᱚᱱ ᱛᱷᱩᱢ ᱦᱟᱛᱟᱣ ᱨᱮᱱᱟᱜ ᱯᱩᱨᱟᱹ ᱥᱟᱹᱛ ᱠᱚᱨᱟᱣ ᱯᱮ᱾ ᱜᱮᱭᱟᱱ ᱠᱚ ᱟᱫᱮᱨ ᱠᱟᱛᱮ ᱟᱯᱮ ᱥᱚᱢᱟᱱ ᱵᱮᱱᱟᱣ ᱠᱚᱯᱮ᱾ ᱜᱮᱭᱟᱱ ᱠᱚ ᱟᱫᱮᱨ ᱠᱟᱛᱮ ᱟᱯᱮ ᱥᱚᱢᱟᱱ ᱵᱮᱱᱟᱣ ᱠᱚᱯᱮ᱾ ᱥᱮᱨᱮᱧ, ᱮᱵᱷᱮᱱ ᱠᱟᱛᱮᱧ ᱦᱮᱡ ᱟᱠᱟᱱᱟ, ᱮᱵᱷᱮᱱ ᱠᱟᱛᱮᱧ ᱦᱮᱡ ᱟᱠᱟᱱᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱳᱭᱞᱳ, ᱵᱟᱵᱟ ᱴᱷᱮᱱ ᱠᱷᱚᱱ ᱯᱩᱨᱟᱹ ᱛᱷᱩᱢ ᱦᱟᱛᱟᱣ ᱞᱟᱹᱜᱤᱫ ᱛᱮ ᱟᱹᱰᱤ ᱢᱤᱴᱷᱟᱹ ᱡᱷᱚᱛᱚ ᱞᱮᱠᱟᱱ ᱜᱩᱱ ᱛᱮ ᱯᱮᱨᱮᱡ ᱵᱮᱱᱟᱣ ᱢᱮ᱾ ᱵᱟᱵᱟ ᱴᱷᱮᱱ ᱠᱷᱚᱱ ᱯᱩᱨᱟᱹ ᱛᱷᱩᱢ ᱦᱟᱛᱟᱣ ᱞᱟᱹᱜᱤᱫ ᱛᱮ ᱟᱹᱰᱤ ᱢᱤᱴᱷᱟᱹ ᱡᱷᱚᱛᱚ ᱞᱮᱠᱟᱱ ᱜᱩᱱ ᱛᱮ ᱯᱮᱨᱮᱡ ᱵᱮᱱᱟᱣ ᱢᱮ᱾ ᱨᱟᱵᱚᱱᱟᱜ ᱛᱷᱩᱢ ᱨᱮᱫᱚ ᱛᱤ ᱟᱞᱚᱢ ᱞᱟᱜᱟᱣᱟ᱾ ᱨᱟᱵᱚᱱᱟᱜ ᱛᱷᱩᱢ ᱨᱮᱫᱚ ᱛᱤ ᱟᱞᱚᱢ ᱞᱟᱜᱟᱣᱟ᱾ ᱫᱚᱥᱟᱨ, ᱜᱮᱭᱟᱱ ᱠᱚ ᱟᱫᱮᱨ ᱠᱟᱛᱮ, ᱜᱮᱭᱟᱱ ᱠᱚ ᱟᱫᱮᱨ ᱠᱟᱛᱮ ᱡᱤᱣᱤ ᱱᱮᱥᱟ ᱨᱮ ᱛᱟᱦᱮᱸ ᱠᱟᱛᱮ ᱥᱮᱵᱟ ᱮᱢᱚᱜ ᱦᱩᱭᱩᱜᱼᱟ᱾ ᱵᱮᱦᱚᱫ ᱨᱮᱱᱟᱜ ᱥᱩᱠ ᱦᱟᱛᱟᱣ ᱞᱟᱹᱜᱤᱫ ᱛᱮ, ᱵᱮᱦᱚᱫ ᱨᱮᱱᱟᱜ ᱥᱩᱠ ᱦᱟᱛᱟᱣ ᱞᱟᱹᱜᱤᱫ ᱛᱮ ᱵᱟᱵᱟᱦᱟᱜ ᱡᱷᱚᱛᱚ ᱨᱟᱭ ᱠᱚᱜᱮ ᱢᱟᱱᱟᱣ ᱠᱟᱛᱮ ᱚᱱᱟ ᱰᱟᱦᱟᱨ ᱛᱮᱜᱮ ᱛᱟᱲᱟᱢ ᱦᱩᱭᱩᱜᱼᱟ᱾ ᱵᱮᱦᱚᱫ ᱨᱮᱱᱟᱜ ᱥᱩᱠ ᱦᱟᱛᱟᱣ ᱞᱟᱹᱜᱤᱫ ᱛᱮ ᱵᱟᱵᱟᱦᱟᱜ ᱡᱷᱚᱛᱚ ᱨᱟᱭ ᱠᱚ ᱢᱟᱱᱟᱣ ᱠᱟᱛᱮ, ᱵᱟᱛᱟᱣ ᱠᱟᱛᱮ ᱚᱱᱟ ᱰᱟᱦᱟᱨ ᱛᱮᱜᱮ ᱛᱟᱲᱟᱢ ᱦᱩᱭᱩᱜᱼᱟ᱾ ᱛᱷᱩᱢ ᱢᱮᱱᱟᱜᱼᱟ, ᱥᱚᱱᱛᱚᱨ ᱛᱟᱦᱮᱱ ᱨᱮᱱᱟᱜ ᱟᱹᱨᱤ ᱛᱟᱞᱟᱛᱮ ᱢᱟᱭᱟᱦᱟᱜ ᱩᱢᱩᱞ ᱠᱷᱚᱱ ᱱᱤᱡᱮ ᱜᱮ ᱮᱨᱮᱲ ᱛᱟᱦᱮᱱ ᱟᱹᱱᱤᱡ ᱛᱚᱞ ᱢᱚᱞᱚᱝ ᱨᱮᱦᱚᱸ ᱟᱹᱰᱤ ᱱᱟᱯᱟᱭ ᱵᱷᱟᱹᱵᱤᱜ ᱢᱮ᱾ ᱥᱚᱱᱛᱚᱨ ᱛᱟᱦᱮᱱ ᱨᱮᱱᱟᱜ ᱟᱹᱨᱤ ᱛᱟᱞᱟᱛᱮ ᱢᱟᱭᱟᱦᱟᱜ ᱩᱢᱩᱞ ᱠᱷᱚᱱ ᱱᱤᱡᱮ ᱜᱮ ᱮᱨᱮᱲ ᱛᱟᱦᱮᱱ ᱟᱹᱱᱤᱡ ᱛᱚᱞ ᱢᱚᱞᱚᱝ ᱨᱮᱦᱚᱸ ᱟᱹᱰᱤ ᱱᱟᱯᱟᱭ ᱵᱷᱟᱹᱵᱤᱜ ᱢᱮ᱾ ᱱᱤᱛ ᱚᱠᱛᱚ ᱨᱮ ᱦᱚᱭ ᱦᱤᱸᱥᱤᱫ ᱠᱚ ᱵᱟᱹᱲᱤᱡ ᱜᱩᱱᱛᱮ ᱫᱟᱲᱮ ᱟᱨ ᱢᱟᱭᱟᱦᱟᱜ ᱟᱹᱰᱤ ᱦᱩᱰᱤᱧ ᱨᱚᱭᱮᱞ ᱵᱩᱡᱷᱟᱹᱣᱟᱱ ᱫᱟᱲᱮ ᱟᱡᱟᱜ ᱠᱟᱹᱢᱤ ᱦᱚᱨᱟ ᱟᱹᱰᱤ ᱨᱟᱹᱜᱤ ᱛᱮ ᱠᱚᱨᱟᱣᱮᱫ ᱟᱭ᱾ ᱜᱤᱫᱟᱹᱨ ᱠᱚ ᱦᱚᱭ ᱦᱤᱸᱥᱤᱫ ᱨᱮᱱᱟᱜ ᱵᱟᱹᱲᱤᱡ ᱨᱩᱯ ᱠᱚ ᱵᱟᱰᱟᱭ ᱟᱠᱟᱫᱼᱟ, ᱢᱮᱱᱠᱷᱟᱱ ᱢᱟᱭᱟᱦᱟᱜ ᱟᱹᱰᱤ ᱦᱩᱰᱤᱧ ᱨᱩᱯ ᱠᱚ ᱵᱟᱰᱟᱭ ᱨᱮ ᱫᱷᱳᱠᱟ ᱠᱚ ᱡᱚᱢᱮᱜᱼᱟ ᱥᱮ ᱢᱟᱭᱟ ᱵᱟᱹᱲᱤᱡᱟᱜ ᱠᱚᱦᱚᱸ ᱵᱩᱜᱤᱭᱟᱜ ᱟᱹᱭᱠᱟᱹᱣ ᱦᱚᱪᱚ ᱢᱮᱭᱟᱭ᱾ ᱟᱹᱭᱠᱟᱹᱣ ᱨᱮᱱᱟᱜ ᱫᱟᱲᱮ ᱠᱚᱭ ᱢᱩᱪᱟᱹᱫ ᱩᱛᱟᱹᱨ ᱛᱟᱢᱟ᱾ ᱮᱲᱮ ᱠᱚ ᱥᱟᱹᱨᱤ ᱵᱮᱱᱟᱣ ᱨᱮ ᱦᱩᱸᱥᱤᱭᱟᱹᱨ ᱮ ᱵᱮᱱᱟᱣ ᱢᱮᱭᱟ᱾ ᱚᱱᱟᱛᱮ ᱥᱚᱱᱛᱚᱨ ᱛᱟᱦᱮᱱ ᱟᱹᱲᱟᱹ ᱫᱚ ᱴᱷᱤᱠ ᱫᱚᱦᱚᱭ ᱞᱟᱹᱜᱤᱫ ᱪᱤᱱᱦᱟᱹ ᱦᱟᱜ ᱛᱮ ᱢᱟᱭᱟ ᱦᱟᱜ ᱩᱢᱩᱞ ᱠᱷᱚᱱᱟᱜ ᱱᱤᱡᱮ ᱜᱮ ᱮᱨᱮᱲ ᱫᱚᱦᱚᱜ ᱢᱮ ᱟᱨ ᱴᱚᱞᱚᱢᱚᱞᱚᱜ ᱨᱮᱦᱚᱸ ᱥᱚᱞᱦᱮ ᱵᱮᱱᱟᱜ ᱢᱮ᱾ ᱮᱲᱮ ᱠᱚ ᱥᱟᱹᱨᱤ ᱵᱮᱱᱟᱣ ᱨᱮ ᱦᱩᱸᱥᱤᱭᱟᱹᱨ ᱮ ᱵᱮᱱᱟᱣ ᱢᱮᱭᱟ᱾ ᱚᱱᱟᱛᱮ ᱥᱚᱱᱛᱚᱨ ᱛᱟᱦᱮᱱ ᱟᱹᱲᱟᱹ ᱫᱚ ᱴᱷᱤᱠ ᱫᱚᱦᱚᱭ ᱞᱟᱹᱜᱤᱫ ᱛᱮ ᱪᱤᱱᱦᱟᱹ ᱦᱟᱜ ᱛᱮ ᱢᱟᱭᱟ ᱦᱟᱜ ᱩᱢᱩᱞ ᱠᱷᱚᱱᱟᱜ ᱱᱤᱡᱮ ᱜᱮ ᱮᱨᱮᱲ ᱫᱚᱦᱚᱜ ᱢᱮ ᱟᱨ ᱴᱚᱞᱚᱢᱚᱞᱚ ᱨᱮᱦᱚᱸ ᱥᱚᱞᱦᱮ ᱵᱮᱱᱟᱜ ᱢᱮ᱾ ᱦᱤᱛᱞᱟᱹᱭ ᱥᱟᱱᱟᱢ ᱩᱱᱩᱭᱦᱟᱹᱨ ᱨᱮᱜᱮ ᱟᱹᱰᱤᱜᱟᱱ ᱩᱫᱽᱜᱟᱹᱣ ᱛᱟᱦᱮᱱ ᱢᱟ, ᱛᱟᱦᱚᱞᱮ ᱠᱷᱟᱱ ᱜᱮ ᱩᱱᱩᱭᱦᱟᱹᱨ ᱠᱚ ᱥᱟᱹᱦᱤ ᱩᱛᱟᱹᱨᱚᱜᱼᱟ᱾ ᱥᱟᱱᱟᱢ ᱩᱱᱩᱭᱦᱟᱹᱨ ᱨᱮᱜᱮ ᱟᱹᱰᱤᱜᱟᱱ ᱩᱫᱽᱜᱟᱹᱣ ᱛᱟᱦᱮᱱ ᱢᱟ, ᱛᱟᱦᱚᱞᱮ ᱠᱷᱟᱱ ᱜᱮ ᱩᱱᱩᱭᱦᱟᱹᱨ ᱜᱮ ᱥᱟᱹᱦᱤ ᱩᱛᱟᱹᱨᱚᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾